ᱮᱛᱚᱦᱚᱵ ᱮᱱᱟ, ᱛᱚ ᱱᱚᱣᱟ ᱪᱮᱫ ᱞᱟᱹᱜᱤᱫ ᱮᱦᱚᱵ ᱮᱱᱟ ᱟᱨ ᱚᱠᱚᱭ ᱛᱩᱞᱩᱡ ᱱᱚᱣᱟ ᱵᱤᱫᱽᱨᱳᱦᱚ ᱮᱦᱚᱵ ᱮᱱᱟ? ᱥᱟᱱᱛᱟᱞ ᱯᱟᱨᱜᱟᱱᱟ ᱫᱤᱥᱚᱢ ᱡᱤᱛᱠᱟᱹᱨ ᱮᱱᱟ 22 ᱰᱤᱥᱮᱢᱵᱚᱨ 1855 ᱥᱟᱞ ᱨᱮ᱾ ᱥᱟᱱᱛᱟᱞ ᱵᱤᱫᱽᱨᱳᱦ ᱪᱮ ᱥᱟᱱᱛᱟᱞ ᱦᱩᱞ ᱦᱩᱭ ᱞᱮᱱᱟ ᱥᱤᱫᱩ ᱢᱩᱨᱢᱩᱣᱟᱜ ᱟᱹᱭᱩᱨ ᱛᱮ᱾ ᱴᱷᱤᱠ ᱚᱱᱠᱟ ᱜᱮ ᱟᱹᱫᱤᱵᱟᱹᱥᱤ ᱵᱤᱫᱽᱨᱳᱦ, ᱢᱟᱱᱮ ᱟᱹᱫᱤᱵᱟᱹᱥᱤ ᱦᱩᱞ ᱪᱮ ᱟᱹᱫᱤᱵᱟᱹᱥᱤ ᱠᱨᱟᱱᱛᱤ, ᱛᱮᱦᱮᱧ 1 ᱡᱟᱱᱩᱣᱟᱨᱤ 2023 ᱫᱩᱢᱠᱟᱹ ᱠᱷᱚᱡ ᱮᱦᱚᱵ ᱮᱱᱟ᱾ ᱵᱷᱟᱨᱚᱛ ᱨᱤᱱ ᱟᱹᱫᱤᱵᱟᱹᱥᱤ ᱠᱚᱣᱟᱜ ᱱᱮᱭᱟᱭ ᱚᱫᱷᱤᱠᱟᱨ ᱟᱨ ᱟᱡᱟᱫᱤ ᱞᱟᱹᱜᱤᱫ᱾ ᱟᱫᱚ ᱱᱚᱣᱟ ᱡᱟᱦᱟᱸ ᱦᱩᱞ ᱛᱮᱦᱮᱧ ᱮᱦᱚᱵ ᱮᱱᱟ, ᱯᱟᱹᱛᱭᱟᱹᱣ ᱱᱚᱣᱟ ᱢᱮᱱᱟᱜᱼᱟ ᱡᱮ ᱟᱹᱫᱤᱵᱟᱹᱥᱤ ᱠᱚ ᱡᱩᱢᱤᱫ ᱞᱮᱱᱠᱷᱟᱱ ᱡᱤᱛᱠᱟᱹᱨᱚᱜᱼᱟ ᱠᱚ, ᱟᱨ ᱛᱚᱵᱮ ᱮᱱᱟᱝ ᱩᱱᱠᱩᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱯᱨᱚᱠᱨᱤᱛᱤ, ᱯᱚᱨᱡᱟᱵᱚᱨᱚᱱ ᱟᱨ ᱥᱚᱝᱵᱤᱫᱷᱟᱱ ᱨᱮᱭᱟᱜ ᱡᱩᱲᱩ ᱠᱚ ᱧᱟᱢᱟ᱾ ᱛᱚ ᱱᱚᱣᱟ ᱠᱟᱹᱢᱤ ᱨᱮ ᱢᱮᱱᱠᱷᱟᱱ ᱡᱮᱛᱮ ᱠᱷᱚᱡ ᱰᱷᱮᱨ ᱵᱟᱫᱷᱟ ᱱᱤᱛ ᱫᱤᱥᱚᱢ ᱜᱩᱨᱩ ᱥᱚᱨᱮᱱ ᱯᱚᱨᱤᱵᱟᱨ, JMM party, ᱟᱨ ᱢᱤᱫᱴᱟᱝ ᱵᱟᱫᱷᱟ ᱫᱚ ᱤᱥᱟᱹᱭ ᱫᱷᱚᱨᱚᱢ ᱜᱩᱨᱩ ᱠᱚ᱾ ᱪᱮᱫ ᱞᱮᱠᱟᱛᱮ ᱱᱩᱠᱩ ᱵᱟᱫᱷᱟ ᱠᱚ ᱥᱨᱤᱥᱴᱤᱭᱮᱫᱼᱟ? JMM party ᱪᱮ ᱥᱚᱨᱮᱱ ᱠᱷᱟᱱᱫᱟᱱ, ᱜᱩᱨᱩᱡᱤ ᱥᱤᱵᱩ ᱥᱚᱨᱮᱱ ᱟᱹᱰᱤ ᱥᱟᱞ ᱠᱷᱚᱡ ᱡᱮᱛᱮ ᱠᱷᱚᱡ ᱰᱷᱮᱨ ᱵᱷᱳᱴ ᱟᱹᱫᱤᱵᱟᱹᱥᱤ ᱠᱚᱣᱟᱜ ᱮ ᱦᱟᱛᱟᱣ ᱟᱠᱟᱫᱼᱟ᱾ ᱟᱨ ᱟᱹᱫᱤᱵᱟᱹᱥᱤ ᱠᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ ᱵᱟᱧᱪᱟᱣ ᱨᱮᱭᱟᱜ ᱢᱤᱫᱴᱟᱝ ᱦᱚᱸ ᱵᱟᱭ ᱠᱟᱹᱢᱤ ᱟᱠᱟᱫᱼᱟ᱾ ᱡᱷᱟᱲᱠᱷᱚᱸᱰ ᱦᱚᱸᱭ ᱟᱹᱠᱷᱨᱤᱧ ᱠᱮᱫᱼᱟ 3.5 ᱠᱳᱴᱤ ᱴᱟᱠᱟ ᱛᱮ 1993 ᱥᱟᱞ ᱨᱮ᱾ ᱛᱚ ᱱᱩᱭ ᱫᱤᱥᱚᱢ ᱜᱩᱨᱩ ᱧᱩᱛᱩᱢ ᱛᱮ, JMM ᱧᱩᱛᱩᱢ ᱛᱮ ᱥᱚᱨᱮᱱ ᱠᱷᱟᱱᱫᱟᱱ ᱟᱹᱫᱤᱵᱟᱹᱥᱤ ᱠᱚᱠᱚ ᱮᱲᱮ ᱟᱠᱟᱫ ᱠᱚᱣᱟ᱾ ᱟᱫᱚ ᱟᱹᱫᱤᱵᱟᱹᱥᱤ ᱠᱚ ᱡᱩᱫᱤ ᱚᱸᱰᱮ ᱠᱚ ᱦᱟᱢᱵᱩᱫ ᱠᱚᱜᱼᱟ, ᱤᱱᱟᱹᱠᱷᱟᱱ ᱚᱠᱚᱭ ᱟᱹᱫᱤᱵᱟᱹᱥᱤ ᱤᱫᱤ ᱠᱟᱛᱮ ᱟᱵᱚ ᱢᱤᱫᱴᱟᱝ ᱵᱤᱫᱽᱨᱳᱦ ᱪᱮ ᱦᱩᱞ ᱵᱚ ᱨᱟᱠᱟᱵᱟ? ᱟᱫᱚ ᱱᱤᱛ ᱱᱩᱭ ᱥᱚᱨᱮᱱ ᱠᱷᱟᱱᱫᱟᱱ ᱫᱚ ᱵᱮᱱᱟᱠᱟᱵᱮ ᱛᱮ ᱦᱩᱭᱩᱜᱼᱟ, ᱮᱠᱥᱯᱳᱡᱽ ᱛᱮ ᱦᱩᱭᱩᱜᱼᱟ᱾ ᱛᱚ ᱱᱩᱭ ᱠᱟᱱᱟᱭ ᱤᱝᱨᱮᱡᱽ ᱞᱮᱠᱟ ᱟᱹᱫᱤᱵᱟᱹᱥᱤ ᱠᱚᱭᱤᱡ ᱵᱟᱹᱭᱨᱤ᱾ ᱫᱚᱥᱟᱨ ᱵᱟᱹᱭᱨᱤ ᱫᱚ ᱤᱝᱨᱮᱡᱽ ᱠᱚᱣᱟᱜ ᱫᱷᱚᱨᱚᱢ ᱜᱮ ᱤᱥᱟᱹᱭ ᱫᱷᱚᱨᱚᱢ᱾ ᱱᱩᱠᱩ ᱫᱷᱚᱨᱚᱢ ᱜᱩᱨᱩ ᱦᱚᱸ ᱟᱹᱫᱤᱵᱟᱹᱥᱤ ᱜᱮᱠᱚ ᱤᱥᱟᱹᱭᱮᱫ ᱠᱚᱣᱟ, ᱵᱟᱝᱜᱟᱞᱤ, ᱵᱤᱦᱟᱨᱤ, ᱩᱰᱤᱭᱟ ᱫᱚ ᱵᱟᱠᱚ ᱵᱮᱱᱟᱜ ᱠᱟᱱᱟ᱾ ᱟᱨ ᱤᱥᱟᱹᱭ ᱵᱮᱱᱟᱣ ᱠᱟᱛᱮ ᱡᱮᱛᱮ ᱱᱩᱠᱩ ᱜᱩᱞᱟᱢ ᱠᱚ ᱵᱮᱱᱟᱣᱮᱫ ᱠᱚᱣᱟ᱾ ᱢᱟᱱᱮ ᱟᱹᱫᱤᱵᱟᱹᱥᱤ ᱜᱮᱠᱚ ᱤᱥᱟᱹᱭ ᱞᱮᱱᱠᱷᱟᱱ ᱟᱹᱫᱤᱵᱟᱹᱥᱤᱭᱟᱜ ᱵᱷᱟᱥᱟ, ᱥᱚᱝᱥᱠᱨᱤᱛᱤ, ᱟᱹᱨᱤᱪᱟᱹᱞᱤ, ᱚᱱᱟ ᱠᱚᱫᱚ ᱠᱚ ᱦᱤᱲᱤᱧᱮᱜᱼᱟ, ᱨᱮᱦᱮᱫ ᱠᱷᱚᱡ ᱠᱚ ᱛᱚᱯᱟᱜᱚᱜ ᱠᱟᱱᱟ᱾ ᱛᱚ ᱱᱩᱭ ᱡᱟᱦᱟᱸᱭ ᱤᱥᱟᱹᱭ ᱫᱷᱚᱨᱚᱢ ᱜᱩᱨᱩ ᱧᱩᱛᱩᱢ ᱛᱮ ᱡᱟᱦᱟᱸ ᱟᱹᱫᱤᱵᱟᱹᱥᱤ ᱠᱚ ᱢᱤᱫ ᱞᱮᱠᱟ ᱠᱚ ᱫᱤᱜᱽᱵᱷᱨᱚᱢᱤᱛᱮᱫ ᱠᱚᱣᱟ, ᱱᱩᱠᱩ ᱦᱚᱸᱠᱚ ᱤᱝᱨᱮᱡᱽ ᱠᱟᱱᱟ᱾ ᱟᱨ ᱱᱚᱛᱮ ᱱᱩᱭ ᱫᱤᱥᱚᱢ ᱜᱩᱨᱩ ᱪᱮ ᱥᱤᱵᱩ ᱥᱚᱨᱮᱱ ᱟᱨ JMM, ᱱᱩᱭ ᱦᱚᱸ ᱤᱝᱨᱮᱡᱽ ᱞᱮᱠᱟᱭ ᱠᱟᱹᱢᱤ ᱠᱟᱱᱟ᱾ ᱛᱚ ᱛᱮᱦᱮᱧ ᱫᱚ ᱱᱚᱣᱟ ᱵᱤᱫᱽᱨᱳᱦᱚ ᱢᱟᱱᱮ ᱦᱩᱞ ᱪᱮ ᱠᱨᱟᱱᱛᱤ ᱨᱤᱱ ᱱᱩᱠᱤᱱ ᱵᱟᱨᱭᱟ ᱴᱟᱨᱜᱮᱴ ᱨᱮ ᱫᱚᱦᱚ ᱠᱮᱫ ᱠᱤᱱᱟ᱾ ᱛᱮᱥᱟᱨ ᱠᱟᱛᱷᱟ ᱫᱚ ᱟᱹᱫᱤᱵᱟᱹᱥᱤ ᱥᱮᱸᱜᱮᱞ ᱚᱵᱷᱤᱭᱟᱱ, ᱱᱩᱭᱟᱜ ᱢᱚᱬᱮ ᱜᱚᱴᱮᱡ ᱢᱩᱫᱽᱫᱟ ᱪᱮ ᱴᱟᱨᱜᱮᱴ ᱢᱮᱱᱟᱜᱼᱟ᱾ ᱯᱟᱹᱦᱤᱞᱟ, ᱥᱟᱨᱱᱟ ᱫᱷᱚᱨᱚᱢ ᱠᱳᱰ ᱦᱟᱛᱟᱣ ᱨᱮᱭᱟᱜ᱾ ᱟᱹᱫᱤᱵᱟᱹᱥᱤ ᱫᱚ ᱯᱨᱚᱠᱨᱤᱛᱤ ᱯᱩᱡᱟᱹᱠ ᱠᱟᱱᱟ ᱠᱚ, ᱦᱤᱱᱫᱩ, ᱢᱩᱥᱚᱞᱢᱟᱱ, ᱤᱥᱟᱹᱭ ᱠᱚ ᱵᱟᱝ ᱠᱟᱱᱟ᱾ ᱛᱚ ᱱᱚᱣᱟ ᱫᱷᱚᱨᱚᱢ ᱠᱳᱰ ᱡᱟᱦᱟᱸ ᱞᱮᱠᱟ ᱛᱮᱜᱮ 2023 ᱨᱮ ᱦᱟᱛᱟᱣ ᱦᱩᱭᱩᱜᱼᱟ, do or die, fight to finish, fight to finish ᱠᱟᱛᱮ᱾ ᱛᱚ ᱱᱚᱣᱟ ᱞᱟᱹᱜᱤᱫ ᱠᱟᱹᱢᱤ ᱛᱮᱦᱮᱧ ᱮᱦᱚᱵ ᱮᱱᱟ᱾ ᱫᱚᱥᱟᱨ, ᱡᱷᱟᱲᱠᱷᱚᱸᱰ ᱫᱤᱥᱚᱢ ᱫᱚ ᱵᱤᱨᱥᱟ ᱢᱩᱱᱰᱟᱹ ᱡᱚᱱᱚᱢ ᱫᱤᱱ ᱨᱮ ᱵᱮᱱᱟᱣ ᱟᱠᱟᱱᱟ᱾ ᱟᱹᱫᱤᱵᱟᱹᱥᱤ ᱨᱟᱡᱽ ᱠᱟᱱᱟ, ᱟᱹᱫᱤᱵᱟᱹᱥᱤ ᱠᱚᱣᱟᱜ ᱜᱟᱲ ᱠᱟᱱᱟ᱾ ᱟᱵᱚᱣᱟᱜ ᱥᱟᱹᱦᱤᱫ ᱠᱚᱣᱟᱜ ᱠᱩᱠᱢᱩ ᱛᱟᱦᱮᱸ ᱠᱟᱱᱟ ᱟᱵᱚᱣᱟᱜ ᱫᱤᱥᱚᱢ ᱨᱮ ᱟᱵᱚᱣᱟᱜ ᱨᱟᱡᱽ᱾ ᱱᱚᱣᱟ ᱞᱟᱹᱜᱤᱫ ᱦᱚᱸ ᱛᱮᱦᱮᱧ ᱵᱤᱫᱽᱨᱳᱦᱚ ᱪᱮ ᱦᱩᱞ ᱮᱦᱚᱵ ᱮᱱᱟ, ᱪᱮ ᱱᱚᱣᱟ ᱡᱷᱟᱲᱠᱷᱚᱸᱰ ᱫᱤᱥᱚᱢ ᱫᱚ ᱟᱨᱦᱚᱸ ᱟᱹᱫᱤᱵᱟᱹᱥᱤ ᱨᱟᱡᱽ ᱞᱮᱠᱟ ᱵᱚ ᱵᱮᱱᱟᱣ ᱨᱟᱠᱟᱵ ᱨᱩᱣᱟᱹᱲᱟ᱾ ᱛᱮᱥᱟᱨ ᱴᱟᱨᱜᱮᱴ ᱠᱟᱱᱟ ᱥᱟᱱᱛᱟᱞᱤ ᱨᱟᱡᱽ ᱵᱷᱟᱥᱟ ᱡᱷᱟᱲᱠᱷᱚᱸᱰ ᱨᱮ ᱵᱮᱱᱟᱜ ᱢᱟ᱾ 4 ᱱᱚᱢᱵᱚᱨ ᱴᱟᱨᱜᱮᱴ ᱠᱟᱱᱟ ᱟᱥᱟᱢ ᱟᱱᱰᱟᱢᱟᱱ ᱨᱮ ᱟᱹᱰᱤ ᱥᱟᱸᱜᱮ ᱡᱷᱟᱲᱠᱷᱚᱸᱰᱤ ᱟᱹᱫᱤᱵᱟᱹᱥᱤ ᱢᱟᱱᱮ ᱥᱟᱱᱛᱟᱞ, ᱢᱩᱸᱰᱟᱹ, ᱳᱨᱟᱸᱣ, ᱠᱷᱟᱲᱤᱭᱟ, ᱵᱷᱩᱢᱤᱡᱽ ᱠᱚ ᱢᱮᱱᱟᱜ ᱠᱚᱣᱟ, ᱱᱤᱛ ᱦᱟᱹᱵᱤᱡ ST ᱨᱮᱭᱟᱜ ᱡᱩᱲᱩ ᱵᱟᱠᱚ ᱧᱟᱢ ᱟᱠᱟᱫ, ᱚᱱᱟ ᱧᱟᱢ ᱛᱮ ᱦᱩᱭᱩᱜᱼᱟ᱾ ᱟᱨ 5 ᱱᱚᱢᱵᱚᱨ ᱫᱚ ᱢᱟᱹᱡᱷᱤ ᱯᱟᱨᱜᱟᱱᱟ ᱵᱮᱵᱚᱥᱛᱷᱟ ᱪᱮ ᱴᱨᱟᱭᱵᱟᱞ ᱥᱮᱞᱯᱷ ᱨᱩᱞ ᱥᱤᱥᱴᱮᱢ, ᱱᱚᱣᱟ ᱨᱮ ᱡᱚᱱᱚᱛᱚᱱᱛᱨᱚ ᱵᱟᱹᱱᱩᱜᱼᱟ, ᱥᱚᱝᱵᱤᱫᱷᱟᱱ ᱵᱟᱭ ᱞᱟᱹᱜᱩ ᱟᱠᱟᱱᱟ, ᱱᱚᱣᱟ ᱥᱩᱫᱷᱟᱹᱨ ᱞᱟᱹᱠᱛᱤᱜᱼᱟ᱾ ᱛᱚ ᱱᱚᱣᱟ ᱞᱟᱹᱜᱤᱫ ᱦᱚᱸ ᱛᱮᱦᱮᱧ ᱠᱟᱹᱢᱤ ᱨᱮᱭᱟᱜ ᱠᱟᱛᱷᱟ ᱪᱟᱨᱪᱟᱭᱮᱱᱟ᱾ ᱤᱱᱟᱹ ᱛᱟᱭᱚᱢ ᱯᱩᱱᱭᱟᱹ ᱠᱟᱨᱡᱚᱠᱨᱚᱢ ᱥᱟᱢᱟᱝ ᱮᱱᱟ᱾ 1 ᱱᱚᱢᱵᱚᱨ, ᱡᱮ 30 ᱡᱟᱱᱩᱣᱟᱨᱤ 2023 ᱜᱷᱳᱥᱱᱟ ᱞᱮᱱᱟ ᱨᱮᱞ ᱨᱳᱰ ᱪᱟᱠᱟ ᱡᱟᱢ ᱟᱵᱚ᱾ ᱟᱫᱚ ᱱᱤᱛ ᱠᱟᱹᱴᱤᱡ ᱟᱨᱦᱚᱸ ᱥᱟᱯᱲᱟᱜ ᱞᱟᱹᱠᱛᱤᱜ ᱠᱟᱱᱟ᱾ ᱟᱨ ᱥᱟᱱᱛᱟᱞ ᱪᱷᱟᱰᱟ ᱢᱩᱸᱰᱟᱹ, ᱩᱨᱟᱸᱣ, ᱠᱷᱟᱲᱤᱭᱟ, ᱵᱷᱩᱢᱤᱡᱽ ᱠᱚᱦᱚᱸ ᱜᱟᱛᱮ ᱞᱟᱹᱠᱛᱤᱜ ᱠᱟᱱᱟ᱾ ᱟᱨ ᱢᱟᱨᱟᱝ ᱟᱠᱟᱨ ᱛᱮ ᱫᱤᱥᱚᱢ ᱨᱮ ᱥᱟᱸᱜᱮ ᱟᱹᱫᱤᱵᱟᱹᱥᱤ ᱠᱚᱦᱚᱸ ᱞᱟᱹᱠᱛᱤᱜ ᱠᱟᱱᱟ᱾ ᱨᱟᱥᱴᱨᱤᱭᱚ ᱟᱹᱫᱤᱵᱟᱹᱥᱤ ᱟᱱᱫᱳᱞᱚᱱ ᱵᱮᱱᱟᱣ ᱞᱟᱹᱜᱤᱫ, ᱨᱟᱥᱴᱨᱤᱭᱚ ᱟᱹᱫᱤᱵᱟᱹᱥᱤ ᱵᱤᱫᱽᱨᱳᱦᱚ ᱪᱮ ᱦᱩᱞ ᱨᱟᱠᱟᱵ ᱞᱟᱹᱜᱤᱫ᱾ ᱛᱚ ᱡᱟᱱᱩᱣᱟᱨᱤ 30 ᱛᱟᱹᱨᱤᱠᱷ ᱫᱚ ᱛᱮᱦᱮᱧ ᱡᱟᱦᱟᱸ ᱞᱮᱠᱟ ᱫᱩᱢᱠᱟᱹ ᱨᱮ ᱢᱟᱥᱟᱞ ᱡᱩᱞᱩᱥ ᱚᱰᱚᱠ ᱮᱱᱟ, ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ ᱨᱮᱭᱟᱜ ᱡᱮᱛᱮ ᱡᱤᱞᱟ ᱢᱩᱠᱷᱭᱟᱞᱚᱭ ᱨᱮ ᱱᱚᱝᱠᱟ ᱜᱮ ᱟᱹᱫᱤᱵᱟᱹᱥᱤ ᱥᱮᱸᱜᱮᱞ ᱚᱵᱷᱤᱭᱟᱱ ᱢᱟᱥᱟᱞ ᱡᱩᱞᱩᱥ ᱮ ᱚᱰᱚᱠᱟ᱾ ᱟᱹᱫᱤᱵᱟᱹᱥᱤ ᱠᱚ ᱡᱟᱜᱽᱣᱟᱨ ᱞᱟᱹᱜᱤᱫ ᱟᱨ ᱥᱚᱨᱠᱟᱨ ᱦᱚᱸᱭ ᱡᱟᱜᱽᱣᱟᱨᱮᱭᱟ ᱡᱮ ᱟᱞᱮᱭᱟᱜ ᱡᱟᱦᱟᱸ ᱰᱤᱢᱟᱱᱰ ᱯᱮ ᱮᱢᱚᱜ ᱠᱟᱱᱟ ᱪᱮ ᱵᱟᱝ, ᱵᱟᱠᱷᱟᱱ ᱞᱮ ᱦᱩᱞᱟ᱾ ᱫᱚᱥᱟᱨ ᱠᱟᱨᱡᱚᱠᱨᱚᱢ ᱫᱚ ᱛᱟᱦᱮᱱᱟ ᱪᱮ ᱯᱷᱮᱵᱽᱨᱩᱣᱟᱨᱤ ᱢᱟᱹᱦᱱᱟᱹ 2023 ᱥᱟᱞ ᱨᱮ ᱫᱤᱞᱞᱤ ᱠᱚᱱᱥᱴᱤᱴᱤᱭᱩᱥᱚᱱ ᱠᱞᱟᱵᱽ ᱨᱮ ᱯᱩᱨᱟᱹ ᱵᱷᱟᱨᱚᱛ ᱨᱤᱱ ᱟᱹᱫᱤᱵᱟᱹᱥᱤ ᱱᱮᱛᱟ ᱠᱚ, ᱥᱚᱝᱜᱚᱴᱷᱚᱱ ᱨᱤᱱ ᱟᱹᱭᱩᱨᱤᱭᱟᱹ ᱠᱚ ᱦᱚᱦᱚ ᱟᱠᱚᱣᱟ ᱪᱮ ᱯᱩᱨᱟᱹ ᱵᱷᱟᱨᱚᱛ ᱞᱟᱹᱜᱤᱫ ᱢᱤᱫᱴᱟᱝ ᱨᱟᱥᱴᱨᱤᱭᱚ ᱟᱹᱫᱤᱵᱟᱹᱥᱤ ᱮᱡᱮᱱᱰᱟ ᱵᱚ ᱵᱮᱱᱟᱣᱟ, ᱨᱟᱥᱴᱨᱤᱭᱚ ᱟᱹᱫᱤᱵᱟᱹᱥᱤ ᱟᱱᱫᱳᱞᱚᱱ ᱵᱚ ᱨᱟᱠᱟᱵᱟ ᱟᱨ ᱨᱟᱥᱴᱨᱤᱭᱚ ᱟᱹᱫᱤᱵᱟᱹᱥᱤ ᱱᱮᱛᱨᱤᱛᱣ ᱦᱚᱸ ᱥᱟᱞᱠᱷᱟᱱ ᱢᱩᱨᱢᱩ ᱢᱟᱱᱟᱣᱮ ᱯᱮ ᱟᱨ ᱵᱟᱠᱷᱟᱱ ᱥᱟᱢᱟᱝ ᱜᱮ ᱯᱮ ᱟᱨᱦᱚᱸ ᱢᱤᱫᱴᱟᱝ ᱥᱟᱞᱠᱷᱟᱱ ᱢᱩᱨᱢᱩ ᱠᱷᱚᱡ ᱦᱚᱸ ᱵᱮᱥ ᱞᱤᱰᱟᱨ᱾ ᱞᱮᱠᱤᱱ ᱡᱟᱵ ᱛᱟᱠ ᱢᱤᱫ ᱦᱚᱲ ᱱᱮᱛᱟ ᱵᱟᱵᱚ ᱢᱟᱱᱟᱣᱮᱭᱟ, ᱨᱟᱥᱴᱨᱤᱭᱚ ᱟᱱᱫᱳᱞᱚᱱ ᱵᱟᱭ ᱨᱟᱠᱟᱵᱼᱟ᱾ ᱟᱨ 14 ᱮᱯᱨᱤᱞ 2023 ᱫᱚ ᱰᱟᱠᱛᱟᱨ ᱵᱷᱤᱢᱨᱟᱣ ᱟᱢᱵᱮᱫᱠᱚᱨᱟᱜ ᱡᱚᱱᱚᱢ ᱫᱤᱱ ᱠᱟᱱᱟ᱾ ᱤᱱᱟᱹ ᱦᱤᱞᱳᱜ ᱨᱟᱸᱪᱤ ᱢᱚᱨᱟᱵᱟᱫᱤ ᱢᱚᱭᱫᱟᱱ ᱨᱮ ᱟᱨ ᱢᱤᱫ ᱫᱷᱟᱣ ᱯᱩᱨᱟᱹ ᱵᱷᱟᱨᱚᱛ ᱡᱟᱠᱟᱛ ᱨᱮᱱ ᱟᱹᱫᱤᱵᱟᱹᱥᱤ ᱠᱚ ᱦᱚᱦᱚ ᱟᱠᱚᱣᱟ, ᱞᱟᱠᱷ ᱞᱟᱠᱷ ᱦᱚᱲ ᱵᱚ ᱡᱟᱣᱨᱟᱜᱼᱟ᱾ ᱟᱨ ᱤᱱᱟᱹ ᱦᱤᱞᱳᱜ ᱜᱮ ᱵᱷᱟᱨᱚᱛ ᱥᱚᱨᱠᱟᱨ ᱟᱨ ᱨᱟᱡᱽᱡᱚ ᱥᱚᱨᱠᱟᱨ ᱠᱚ ᱟᱵᱚ ᱣᱟᱨᱱᱤᱝ ᱵᱚ ᱮᱢᱟ ᱠᱚᱣᱟ, ᱪᱮᱛᱟᱣᱱᱤ, ᱪᱮ 30 ᱡᱩᱱ ᱦᱟᱹᱵᱤᱡ ᱛᱮ ᱡᱩᱫᱤ ᱟᱞᱮᱭᱟᱜ ᱰᱤᱢᱟᱱᱰ ᱵᱟᱯᱮ ᱯᱩᱨᱟᱹᱣᱟ, ᱤᱱᱟᱹᱠᱷᱟᱱ ᱡᱟᱦᱟᱸ ᱞᱮᱠᱟ ᱤᱝᱨᱮᱡᱽ ᱠᱷᱤᱞᱟᱯ ᱨᱮ ᱥᱤᱫᱩ ᱢᱩᱨᱢᱩ ᱟᱹᱭᱩᱨ ᱛᱮ 30 ᱡᱩᱱ 1855 ᱥᱟᱞ ᱠᱷᱚᱡ ᱥᱟᱱᱛᱟᱞ ᱦᱩᱞ, ᱥᱟᱱᱛᱟᱞ ᱵᱤᱫᱽᱨᱳᱦ, ᱥᱟᱱᱛᱟᱞ ᱠᱨᱟᱱᱛᱤ ᱦᱩᱭ ᱞᱮᱱᱟ, ᱡᱷᱟᱲᱠᱷᱚᱸᱰ ᱨᱮ ᱥᱟᱞᱠᱷᱟᱱ ᱢᱩᱨᱢᱩᱣᱟᱜ ᱟᱹᱭᱩᱨ ᱛᱮ 30 ᱡᱩᱱ 2023 ᱠᱷᱚᱡ ᱨᱟᱥᱴᱨᱤᱭᱚ ᱟᱹᱫᱤᱵᱟᱹᱥᱤ ᱵᱤᱫᱽᱨᱳᱦ ᱦᱩᱞ ᱠᱨᱟᱱᱛᱤ ᱮᱦᱚᱵᱚᱜᱼᱟ᱾ ᱯᱩᱨᱟᱹ ᱵᱷᱟᱨᱚᱛ ᱨᱮ ᱨᱮᱞ ᱨᱳᱰ ᱪᱟᱠᱟ ᱡᱟᱢ, ᱟᱨᱛᱷᱤᱠ ᱱᱟᱠᱮᱵᱟᱱᱫᱤ, ᱨᱟᱥᱴᱨᱤᱭᱚ ᱟᱥᱚᱦᱭᱳᱜᱽ ᱟᱱᱫᱳᱞᱚᱱ, ᱢᱟᱱᱮ ᱡᱮᱥᱮ ᱢᱚᱦᱟᱛᱢᱟ ᱜᱟᱱᱫᱷᱤᱭᱟᱜ ᱟᱹᱭᱩᱨ ᱛᱮ ᱤᱝᱨᱮᱡᱽ ᱠᱚᱣᱟᱜ ᱠᱷᱤᱞᱟᱯ ᱨᱮ ᱟᱥᱚᱦᱭᱳᱜᱽ ᱟᱱᱫᱳᱞᱚᱱ ᱦᱩᱭ ᱞᱮᱱᱟ, ᱱᱚᱱ ᱠᱳᱚᱯᱟᱨᱮᱥᱚᱱ ᱢᱩᱵᱷᱢᱮᱱᱴ᱾ ᱛᱚ ᱚᱱᱠᱟ ᱜᱮ ᱟᱵᱚᱨᱮᱱ ᱦᱚᱲ ᱵᱚ ᱥᱟᱯᱲᱟᱣ ᱠᱚᱣᱟ᱾ ᱟᱨ ᱱᱚᱣᱟ ᱠᱟᱹᱢᱤ ᱠᱚ ᱠᱮᱴᱮᱡ ᱞᱟᱹᱜᱤᱫ ᱛᱮᱦᱮᱧ ᱡᱟᱦᱟᱸ ᱢᱟᱥᱟᱞ ᱡᱩᱞᱩᱥ ᱦᱩᱭᱮᱱᱟ ᱫᱩᱢᱠᱟᱹ ᱨᱮ, ᱤᱱᱟᱹ ᱛᱟᱭᱚᱢ ᱱᱚᱣᱟ ᱥᱤᱫᱩ ᱢᱩᱨᱢᱩ ᱥᱴᱮᱰᱤᱭᱟᱢ, ᱤᱱᱰᱳᱨ ᱥᱴᱮᱰᱤᱭᱟᱢ ᱨᱮ ᱥᱚᱵᱷᱟ ᱦᱩᱭᱮᱱᱟ᱾ ᱤᱧ ᱱᱚᱣᱟ ᱜᱤᱧ ᱞᱟᱹᱭ ᱠᱮᱜᱼᱟ ᱡᱮ ᱢᱟ ᱫᱮᱞᱟ ᱵᱚᱱ 1 ᱛᱟᱹᱨᱤᱠᱷ ᱠᱷᱚᱡ ᱟᱵᱚ fight to finish, do or die, Bharat ᱨᱮᱱ ᱟᱹᱫᱤᱵᱟᱹᱥᱤ ᱵᱟᱧᱪᱟᱣ ᱞᱟᱹᱜᱤᱫ ᱥᱚᱯᱚᱛ ᱵᱚ ᱦᱟᱛᱟᱣ ᱠᱮᱜᱼᱟ, ᱥᱚᱝᱠᱚᱞᱯᱚ ᱵᱚ ᱦᱟᱛᱟᱣ ᱠᱮᱜᱼᱟ᱾ ᱛᱚ 250 ᱵᱞᱚᱠ ᱨᱮ, ᱵᱷᱟᱨᱚᱛ ᱨᱮᱭᱟᱜ ᱯᱟᱸᱪ ᱨᱟᱡᱽ ᱨᱮᱭᱟᱜ 50 ᱡᱤᱞᱟᱹ ᱨᱮ, ᱯᱨᱚᱛᱮᱠ ᱵᱞᱚᱠ ᱨᱮ 1000 ᱥᱮᱸᱜᱮᱞ ᱥᱮᱱᱟ ᱵᱚ ᱵᱮᱱᱟᱣ ᱨᱟᱠᱟᱵ ᱠᱚᱣᱟ᱾ ᱟᱨ ᱯᱷᱟᱭᱤᱵᱷ ᱢᱮᱜᱟ ᱯᱨᱚᱡᱮᱠᱴ, ᱢᱟᱱᱮ ᱡᱮᱛᱮ ᱵᱞᱚᱠ ᱨᱮᱜᱮ ᱥᱮᱸᱜᱮᱞ ᱥᱟᱸᱫᱮᱥ ᱦᱟᱹᱴᱤᱧᱚᱜ ᱢᱟ, 10 ᱴᱟᱠᱟ ᱠᱟᱛᱮ ᱡᱮᱛᱮ ᱦᱚᱲᱟᱜ ᱥᱚᱢᱟᱡᱽ ᱞᱟᱹᱜᱤᱫ ᱜᱚᱲᱚ ᱵᱚ ᱦᱟᱛᱟᱣ ᱢᱟ, ᱡᱮᱛᱮ ᱟᱹᱛᱩ ᱨᱮ ᱵᱟᱨ ᱦᱚᱲ ᱠᱚᱲᱟ ᱟᱨ ᱠᱩᱲᱤ ᱠᱚᱢ ᱥᱮ ᱠᱚᱢ ᱥᱮᱸᱜᱮᱞ ᱥᱮᱱᱟ, ᱥᱮᱸᱜᱮᱞ ᱵᱷᱚᱞᱮᱱᱴᱤᱭᱟᱨ ᱵᱚ ᱵᱮᱱᱟᱣ ᱨᱟᱠᱟᱵ ᱠᱤᱱᱟ᱾ ᱡᱩᱢ ᱢᱤᱴᱤᱝ ᱨᱮ ᱡᱮᱛᱮ ᱦᱚᱲ ᱠᱚ ᱥᱟᱢᱤᱞᱚᱜ ᱢᱟ ᱟᱨ ᱥᱮᱸᱜᱮᱞ ᱯᱚᱨᱤᱵᱟᱨ ᱦᱚᱸᱵᱚ ᱵᱮᱱᱟᱣ ᱢᱟ᱾ ᱢᱟᱱᱮ ᱥᱮᱸᱜᱮᱞ ᱢᱟᱹᱡᱷᱤ ᱯᱚᱧᱪᱟᱭᱮᱛ ᱨᱮ ᱥᱮᱸᱜᱮᱞ ᱯᱚᱧᱪᱟᱭᱮᱛ ᱯᱟᱨᱜᱟᱱᱟ, ᱥᱮᱸᱜᱮᱞ ᱵᱞᱚᱠ ᱯᱟᱨᱜᱟᱱᱟ, ᱥᱮᱸᱜᱮᱞ ᱡᱤᱞᱟᱹ ᱯᱟᱨᱜᱟᱱᱟ, ᱥᱮᱸᱜᱮᱞ ᱯᱚᱱᱚᱛ ᱯᱟᱨᱜᱟᱱᱟ, ᱥᱮᱸᱜᱮᱞ ᱫᱤᱥᱚᱢ ᱯᱟᱨᱜᱟᱱᱟ᱾ ᱟᱨ ᱥᱮᱸᱜᱮᱞ ᱯᱚᱨᱤᱵᱟᱨ ᱢᱟᱱᱮ ᱦᱟᱺᱰᱤ ᱯᱟᱹᱨᱣᱟᱹ ᱪᱚᱰᱚᱨ ᱠᱚᱵᱚ ᱵᱚᱱᱫᱚᱭᱟ᱾ ᱥᱮᱸᱜᱮᱞ ᱯᱚᱨᱤᱵᱟᱨ ᱢᱟᱱᱮ ᱰᱟᱸᱰᱚᱢ ᱵᱟᱨᱚᱱ ᱪᱮ ᱵᱟᱲ ᱟᱨ ᱰᱟᱹᱱ ᱯᱟᱱᱛᱮ ᱠᱚᱵᱚ ᱵᱚᱱᱫᱚᱭᱟ, ᱦᱤᱥᱟᱹ ᱥᱩᱭᱟᱹ ᱠᱚᱵᱚ ᱵᱚᱱᱫᱚᱭᱟ, ᱵᱷᱳᱴ ᱠᱤᱨᱤᱧ ᱟᱹᱠᱷᱨᱤᱧ ᱠᱚᱵᱚ ᱵᱚᱱᱫᱚᱭᱟ, ᱟᱨ ᱟᱹᱫᱤᱵᱟᱹᱥᱤ ᱢᱚᱦᱤᱞᱟ ᱵᱤᱨᱳᱫᱷᱤ ᱢᱟᱱᱥᱤᱠᱛᱟ ᱦᱚᱸᱵᱚ ᱵᱚᱱᱫᱚᱭᱟ᱾ ᱟᱨ ᱩᱱᱠᱩ ᱡᱟᱦᱟᱸᱭ ᱠᱚ ᱟᱹᱫᱤᱵᱟᱹᱥᱤ ᱡᱩᱢᱤᱫ ᱠᱟᱛᱮ ᱡᱤᱛᱠᱟᱹᱨᱚᱜ ᱨᱮ ᱜᱚᱲᱚᱜ ᱥᱟᱱᱟ ᱠᱚ ᱠᱟᱱᱟ, ᱡᱮᱛᱮ ᱥᱮᱸᱜᱮᱞ ᱯᱚᱨᱤᱵᱟᱨ ᱨᱮᱵᱚ ᱥᱮᱞᱮᱫ ᱠᱚᱣᱟ᱾ ᱟᱨ ᱡᱟᱦᱟᱸᱭ ᱢᱟᱨᱮ ᱢᱟᱹᱡᱷᱤ ᱠᱚᱦᱚᱸ ᱢᱟᱨᱮ ᱩᱭᱦᱟᱹᱨ ᱢᱟᱨᱮ ᱰᱟᱦᱟᱨ ᱨᱮᱠᱚ ᱛᱟᱦᱮᱸ ᱟᱠᱟᱱᱟ, ᱡᱩᱫᱤ ᱱᱟᱣᱟ ᱩᱭᱦᱟᱹᱨ ᱱᱟᱣᱟ ᱰᱟᱦᱟᱨ ᱡᱟᱦᱟᱸ ᱤᱧᱤᱧ ᱞᱟᱹᱭ ᱟᱠᱟᱫᱼᱟ, ᱚᱱᱟ ᱠᱚ ᱠᱩᱥᱤᱭᱟᱜ ᱠᱟᱱᱟ, ᱮᱱᱠᱷᱟᱱ ᱩᱱᱠᱩ ᱦᱚᱸᱵᱚ ᱥᱮᱸᱜᱮᱞ ᱢᱟᱹᱡᱷᱤ ᱵᱚ ᱵᱮᱱᱟᱣ ᱫᱟᱲᱮᱭᱟᱠᱚᱣᱟ, ᱥᱮᱸᱜᱮᱞ ᱯᱟᱨᱜᱟᱱᱟ ᱦᱚᱸᱵᱚ ᱵᱮᱱᱟᱣ ᱫᱟᱲᱮᱭᱟᱠᱚᱣᱟ᱾ ᱟᱫᱚ ᱢᱟᱨᱮᱱ ᱠᱚᱫᱚ ᱛᱟᱭᱚᱢ ᱟᱹᱛᱩ ᱨᱤᱱ ᱦᱚᱲ ᱜᱮᱠᱚ ᱯᱷᱟᱭᱥᱞᱟᱭᱟ, ᱟᱠᱚ ᱛᱟᱞᱟ ᱠᱷᱚᱱ ᱡᱩᱫᱤ ᱚᱞᱚᱜ ᱯᱟᱲᱦᱟᱜ ᱦᱚᱲ ᱠᱚ ᱩᱱᱠᱩ ᱡᱟᱭᱜᱟ ᱨᱮᱠᱚ ᱵᱮᱱᱟᱣ ᱠᱚᱣᱟ᱾ ᱛᱚ ᱢᱟᱨᱮᱱ ᱢᱟᱹᱡᱷᱤ, ᱢᱟᱨᱮᱱ ᱯᱟᱨᱜᱟᱱᱟ ᱟᱨ ᱡᱟᱦᱟᱸ ᱛᱤᱱᱟᱹᱜ ᱟᱹᱫᱤᱵᱟᱹᱥᱤ ᱥᱚᱝᱜᱚᱴᱷᱚᱱ ᱠᱚ ᱢᱮᱱᱟᱜᱼᱟ ᱵᱷᱟᱨᱚᱛ ᱡᱟᱠᱟᱛ, ᱡᱮᱛᱮ ᱠᱚ ᱥᱟᱞᱟᱜ ᱜᱮᱵᱚ ᱥᱚᱢᱯᱚᱨᱠᱟ ᱟᱨ ᱵᱚ ᱞᱟᱹᱭ ᱟᱠᱚᱣᱟ ᱡᱮ ᱡᱟᱦᱟᱸ ᱢᱟᱨᱮ ᱩᱭᱦᱟᱹᱨ ᱢᱟᱨᱮ ᱰᱟᱦᱟᱨ ᱛᱟᱦᱮᱸ ᱠᱟᱱᱟ, ᱚᱱᱟ ᱛᱮᱢᱟ ᱱᱤᱛ ᱦᱟᱹᱵᱤᱡ ᱟᱹᱫᱤᱵᱟᱹᱥᱤ ᱵᱟᱵᱚ ᱡᱩᱢᱤᱫ ᱞᱮᱱᱟ᱾ ᱱᱤᱛ ᱡᱮᱛᱮ ᱠᱚ ᱨᱮᱡᱮᱫ ᱠᱚᱣᱟ, ᱟᱵᱚᱨᱤᱱ ᱦᱚᱲ ᱦᱟᱱᱟ ᱱᱟᱣᱟ ᱫᱷᱚᱨᱚᱢ ᱨᱮᱠᱚ ᱥᱮᱱ ᱪᱟᱵᱟᱜ ᱠᱟᱱᱟ᱾ ᱛᱚ ᱥᱟᱞᱠᱷᱟᱱ ᱢᱩᱨᱢᱩ ᱡᱟᱦᱟᱸᱭ ᱢᱮᱱᱮᱜᱼᱟ ᱱᱟᱣᱟ ᱩᱭᱦᱟᱹᱨ ᱱᱟᱣᱟ ᱰᱟᱦᱟᱨ, ᱫᱮᱞᱟ ᱵᱚ ᱵᱤᱪᱟᱹᱨᱟ ᱥᱮ᱾ ᱱᱚᱣᱟ ᱛᱮᱵᱚ ᱵᱟᱧᱪᱟᱜᱼᱟ, ᱟᱵᱚᱨᱮᱱ ᱦᱚᱱ ᱜᱟᱲᱟ ᱠᱚ ᱵᱟᱧᱪᱟᱜᱼᱟ, ᱵᱷᱚᱵᱤᱥᱥᱚᱛ ᱨᱮᱱ ᱯᱤᱲᱦᱤ ᱠᱚ ᱵᱟᱧᱪᱟᱜᱼᱟ, ᱡᱮᱱᱟᱨᱮᱥᱚᱱ ᱠᱚ ᱵᱟᱧᱪᱟᱜᱼᱟ᱾ ᱛᱚ ᱤᱧᱟᱹᱜ ᱯᱟᱠᱠᱟ ᱯᱟᱹᱛᱭᱟᱹᱣ ᱢᱮᱱᱟᱜᱼᱟ, ᱫᱨᱚᱯᱚᱫᱤ ᱢᱩᱨᱢᱩ ᱨᱟᱥᱴᱨᱚᱯᱚᱛᱤ, ᱱᱚᱨᱮᱱᱫᱨᱚ ᱢᱳᱫᱤ ᱯᱨᱚᱫᱷᱟᱱ ᱢᱚᱱᱛᱨᱤ, ᱱᱩᱠᱤᱱᱟᱜ ᱜᱚᱲᱚ ᱟᱨ ᱵᱷᱟᱨᱚᱛ ᱨᱮᱭᱟᱜ ᱥᱚᱝᱵᱤᱫᱷᱟᱱ ᱨᱮ ᱡᱟᱦᱟᱸ ᱛᱤᱱᱟᱹᱜ ᱡᱩᱲᱩ ᱟᱵᱚ ᱞᱟᱹᱜᱤᱫ ᱢᱮᱱᱟᱜᱼᱟ, ᱱᱚᱣᱟᱛᱮ ᱟᱵᱚ ᱟᱹᱫᱤᱵᱟᱹᱥᱤ ᱵᱚ ᱡᱩᱢᱤᱫ ᱫᱟᱲᱮᱭᱟᱠᱚᱣᱟ, ᱟᱱᱫᱳᱞᱚᱱ ᱫᱟᱲᱮᱭᱟᱜᱼᱟ ᱵᱚ ᱟᱨ ᱵᱚ ᱡᱤᱛᱠᱟᱹᱨᱚᱜᱼᱟ᱾ ᱟᱨ ᱱᱚᱣᱟ ᱠᱟᱹᱢᱤ ᱛᱮᱦᱮᱧ ᱵᱚ ᱮᱦᱚᱵ ᱠᱮᱜᱼᱟ᱾ ᱤᱧ ᱫᱚ ᱥᱤᱧ ᱧᱤᱫᱟᱹ ᱱᱚᱣᱟ ᱠᱟᱹᱢᱤ ᱨᱮ ᱢᱤᱱᱟᱹᱧᱟ᱾ ᱤᱧᱤᱡ ᱢᱮᱰᱟᱢ ᱥᱩᱢᱤᱛᱨᱟ ᱢᱩᱨᱢᱩ ᱦᱚᱸᱭ ᱜᱚᱲᱚᱜ ᱠᱟᱱᱟ, ᱛᱤᱞᱠᱟᱹ ᱢᱩᱨᱢᱩ ᱦᱚᱸ, ᱡᱳᱛᱤ ᱢᱩᱨᱢᱩ ᱦᱚᱸ, ᱟᱯᱮ ᱦᱚᱸᱯᱮ ᱜᱚᱲᱚᱜ ᱠᱟᱱᱟ᱾ ᱟᱨ ᱟᱯᱮ ᱤᱭᱩᱴᱤᱭᱩᱵᱟᱨ ᱠᱚ ᱢᱟᱫᱽᱫᱷᱚᱢ ᱛᱮᱦᱚᱸ ᱤᱧᱤᱧ ᱟᱥᱚᱜᱼᱟ, ᱱᱤᱛ ᱦᱟᱹᱵᱤᱡ ᱟᱹᱰᱤ ᱵᱮᱥ ᱯᱮ ᱠᱟᱹᱢᱤ ᱠᱟᱱᱟ᱾ ᱥᱚᱢᱟᱡᱽ ᱵᱚ ᱡᱟᱜᱽᱣᱟᱨᱮᱭᱟ, ᱡᱩᱢᱤᱫᱮᱭᱟ, ᱵᱮᱨᱮᱫᱮᱭᱟ ᱵᱚ, ᱡᱤᱛᱠᱟᱹᱨᱮᱭᱟ᱾ ᱟᱨ ᱛᱮᱦᱮᱧ ᱟᱨ ᱢᱤᱫᱴᱟᱝ ᱠᱟᱛᱷᱟᱧ ᱞᱟᱹᱭ ᱠᱮᱜᱼᱟ, ᱡᱷᱟᱲᱠᱷᱚᱸᱰ ᱨᱟᱡᱽ ᱫᱚ ᱵᱷᱟᱨᱚᱛ ᱫᱚ ᱵᱟᱝᱟ, ᱫᱩᱱᱤᱭᱟᱹ ᱨᱮ ᱡᱮᱛᱮ ᱠᱷᱚᱡ ᱠᱤᱥᱟᱹᱬ ᱨᱟᱡᱽ ᱠᱟᱱᱟ᱾ ᱟᱨ ᱱᱚᱣᱟ ᱨᱟᱡᱽ ᱨᱮ ᱡᱮᱛᱮ ᱠᱷᱚᱡ ᱰᱷᱮᱨ ᱟᱹᱫᱤᱵᱟᱹᱥᱤ ᱛᱟᱞᱟᱨᱮ ᱥᱟᱱᱛᱟᱲ ᱜᱮ ᱢᱮᱱᱟᱜ ᱠᱚᱣᱟ᱾ ᱟᱨ ᱥᱟᱱᱛᱟᱞ ᱯᱟᱨᱜᱟᱱᱟ ᱫᱚ ᱥᱟᱱᱛᱟᱞ ᱠᱚᱣᱟᱜ ᱢᱤᱫᱴᱟᱝ ᱤᱛᱤᱦᱟᱥ ᱠᱟᱱᱟ, ᱢᱟᱱᱮ ᱢᱤᱫᱴᱟᱝ ᱥᱟᱱᱛᱟᱞ ᱵᱤᱫᱽᱨᱳᱦ ᱨᱮᱭᱟᱜ ᱤᱛᱤᱦᱟᱥ, ᱥᱤᱫᱩ ᱢᱩᱨᱢᱩᱣᱟᱜ ᱤᱛᱤᱦᱟᱥ᱾ ᱚᱱᱟ ᱛᱮᱦᱮᱧ ᱵᱚ ᱨᱮᱡ ᱚᱪᱚᱜ ᱠᱟᱱᱟ ᱱᱩᱭ ᱫᱤᱥᱚᱢ ᱜᱩᱨᱩ ᱟᱨ ᱤᱥᱟᱹᱭ ᱜᱩᱨᱩ ᱠᱟᱨᱚᱱ ᱛᱮ᱾ ᱟᱫᱚ ᱤᱝᱞᱤᱥ ᱠᱚ, ᱵᱨᱤᱴᱤᱥ ᱠᱚ ᱠᱷᱤᱞᱟᱯ ᱨᱮ ᱡᱟᱦᱟᱸ ᱞᱮᱠᱟ ᱟᱵᱚ ᱵᱚ ᱵᱤᱫᱽᱨᱳᱦ ᱞᱟᱜᱼᱟ, ᱦᱩᱞ ᱞᱮᱠᱟ, ᱱᱩᱠᱤᱱ ᱠᱷᱤᱞᱟᱯ ᱨᱮᱦᱚᱸ ᱦᱩᱞ ᱞᱟᱹᱠᱛᱤᱜ ᱠᱟᱱᱟ, ᱟᱹᱫᱤᱵᱟᱹᱥᱤ ᱠᱚ ᱡᱩᱢᱤᱫ ᱞᱟᱹᱠᱛᱤᱜ ᱠᱟᱱᱟ᱾ ᱫᱮᱞᱟ ᱵᱚᱱ ᱡᱤᱛᱠᱟᱹᱨᱚᱜᱼᱟ, ᱱᱚᱣᱟ ᱤᱧᱟᱹᱜ ᱯᱟᱹᱛᱭᱟᱹᱣ ᱢᱮᱱᱟᱜᱼᱟ᱾ ᱡᱚᱦᱟᱨ᱾